ᱧᱮᱞ ᱵᱤᱱ ᱧᱮᱞᱮ ᱠᱟᱱ? ᱛᱚ ᱜᱟᱛᱮ ᱠᱚ, ᱛᱮᱦᱮᱧ ᱜᱟᱯᱟ ᱟᱵᱚ ᱥᱚᱢᱟᱡᱽ ᱨᱮ ᱱᱚᱝᱠᱟᱱᱟᱜ ᱜᱷᱚᱴᱚᱱᱟ ᱟᱵᱚ ᱥᱟᱢᱟᱝ ᱨᱮ ᱦᱤᱡᱩᱜᱚᱜ ᱠᱟᱱᱟ ᱥᱮ ᱟᱸᱡᱚᱢ ᱧᱟᱢᱚᱜ ᱠᱟᱱᱟ᱾ ᱥᱟᱹᱨᱤᱜᱮ ᱱᱚᱣᱟ ᱠᱚ ᱠᱟᱛᱷᱟ ᱟᱸᱡᱚᱢ ᱠᱟᱛᱮ ᱥᱮ ᱧᱮᱞ ᱠᱟᱛᱮ ᱟᱹᱰᱤ ᱛᱮ ᱫᱩᱠ ᱟᱹᱭᱠᱟᱹᱜ ᱠᱟᱱᱟ, ᱫᱩᱠ ᱵᱩᱡᱷᱟᱹᱜ ᱠᱟᱱᱟ ᱡᱮ ᱵᱟᱪᱷᱟᱣ ᱠᱟᱛᱮ ᱟᱵᱚ ᱥᱟᱱᱛᱟᱞ ᱯᱟᱨᱜᱟᱱᱟ ᱨᱮᱱ ᱠᱩᱲᱤ ᱜᱤᱫᱽᱨᱟᱹ ᱜᱮ ᱵᱟᱪᱷᱟᱣ ᱵᱟᱪᱷᱟᱣ ᱛᱮ ᱱᱚᱝᱠᱟ ᱩᱱᱠᱩ ᱪᱮᱛᱟᱱ ᱨᱮ ᱵᱮᱵᱟᱹᱲᱤᱡ ᱥᱩᱞᱩᱠ ᱠᱟᱛᱮ ᱱᱟᱦᱟᱜ ᱠᱚ ᱜᱚᱡ ᱜᱤᱰᱤ ᱠᱟᱠᱚ ᱠᱟᱱᱟ᱾ ᱟᱹᱰᱤ ᱟᱭᱢᱟ ᱜᱟᱱ ᱱᱚᱝᱠᱟ ᱱᱤᱭᱩᱡᱽ ᱥᱮ ᱠᱷᱚᱵᱚᱨ ᱠᱚᱨᱮ ᱯᱮ ᱧᱮᱞ ᱧᱟᱢᱮᱫ ᱠᱟᱱᱟ᱾ ᱢᱮᱱᱠᱷᱟᱱ ᱱᱚᱝᱠᱟ ᱜᱮ ᱛᱮᱦᱮᱧ ᱟᱨᱦᱚᱸ ᱟᱵᱚ ᱥᱟᱶᱛᱮ ᱜᱷᱚᱴᱚᱱᱟ ᱜᱷᱚᱴᱟᱣ ᱠᱟᱱᱟ, ᱡᱟᱦᱟᱸ ᱞᱮᱠᱟ ᱵᱟᱲᱟᱭᱚᱜ ᱠᱟᱱᱟ ᱟᱵᱚ ᱥᱟᱱᱛᱟᱞ ᱯᱟᱨᱜᱟᱱᱟ ᱨᱮᱱᱟᱜ ᱠᱟᱱ ᱜᱮᱭᱟ᱾ ᱡᱮ ᱵᱚᱞᱮ ᱯᱟᱹᱦᱤᱞ ᱠᱞᱤᱯ ᱨᱮ ᱡᱟᱦᱟᱸ ᱢᱟᱹᱭ ᱜᱤᱫᱽᱨᱟᱹ ᱥᱮ ᱵᱤᱴᱤ ᱜᱤᱫᱽᱨᱟᱹ ᱯᱮ ᱧᱮᱞ ᱠᱮᱫᱮᱭᱟ, ᱟᱨ ᱩᱱᱤ ᱯᱟᱨᱥᱮ ᱨᱮ ᱡᱟᱦᱟᱸᱭ ᱜᱚᱜᱚ ᱦᱚᱲ ᱵᱚᱱ ᱧᱮᱞ ᱠᱮᱫᱮᱭᱟ, ᱩᱱᱤ ᱢᱟᱹᱭ ᱜᱤᱫᱽᱨᱟᱹ ᱥᱮ ᱵᱤᱴᱤ ᱜᱤᱫᱽᱨᱟᱹ ᱨᱮᱱ ᱟᱡ ᱜᱚᱜᱚ ᱠᱟᱱ ᱜᱮᱭᱟ ᱱᱟᱦᱟᱜ᱾ ᱛᱚ ᱩᱱᱤ ᱡᱟᱦᱟᱸᱭ ᱟᱡ ᱜᱚᱜᱚ ᱠᱟᱱᱟᱭ, ᱚᱸᱰᱮ ᱵᱚᱭᱟᱱᱮ ᱮᱢᱮᱫ ᱠᱟᱱᱟ ᱢᱤᱰᱤᱭᱟ ᱥᱟᱢᱟᱝ ᱨᱮ, ᱩᱱᱤ ᱞᱟᱹᱭᱮᱫ ᱠᱟᱱᱟ ᱱᱚᱝᱠᱟ ᱜᱮ ᱡᱮ ᱵᱚᱞᱮ ᱤᱧ ᱨᱮᱱ ᱠᱩᱲᱤ ᱜᱤᱫᱽᱨᱟᱹ ᱫᱚ ᱱᱟᱦᱟᱜ ᱱᱚᱝᱠᱟ ᱢᱮᱫ ᱠᱚ ᱦᱚᱴᱚᱨ ᱩᱰᱩᱠ ᱠᱮᱫ ᱛᱟᱭᱟ ᱟᱨ ᱩᱱᱤ ᱫᱚᱠᱚ ᱜᱚᱡ ᱜᱤᱰᱤ ᱠᱮᱫᱮᱭᱟ, ᱱᱚᱝᱠᱟ ᱢᱤᱰᱤᱭᱟ ᱥᱟᱢᱟᱝ ᱨᱮ ᱵᱚᱭᱟᱱᱮ ᱮᱢᱮᱫ ᱠᱟᱱᱟ᱾ ᱛᱚ ᱭᱟᱨ ᱜᱟᱛᱮ ᱠᱚ, ᱱᱚᱣᱟ ᱠᱟᱛᱷᱟ ᱜᱤᱧ ᱞᱟᱹᱭ ᱯᱮ ᱛᱟᱵᱚᱱᱟ ᱟᱨᱤᱧ ᱵᱩᱡᱷᱟᱹᱣ ᱦᱚᱪᱚ ᱵᱚᱱᱟ ᱢᱟᱢᱞᱟ ᱚᱠᱟ ᱨᱮᱱᱟᱜ ᱠᱟᱱᱟ, ᱜᱷᱚᱴᱚᱱᱟ ᱚᱠᱟᱨᱮ ᱜᱷᱚᱴᱟᱣ ᱠᱟᱱᱟ, ᱪᱮᱫ ᱞᱮᱠᱟᱛᱮ ᱜᱷᱚᱴᱟᱣᱱᱟ, ᱥᱚᱢᱯᱩᱨᱱᱚ ᱰᱤᱴᱮᱞᱥ ᱠᱮ ᱥᱟᱛᱷ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱱᱚᱣᱟ ᱵᱷᱤᱰᱤᱭᱳ ᱨᱮ᱾ ᱛᱚ ᱚᱱᱟᱛᱤᱧ ᱢᱮᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱨᱤᱡ ᱧᱮᱞ ᱛᱟᱵᱚᱱ ᱯᱮ, ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱟᱨ ᱵᱷᱤᱰᱤᱭᱳ ᱢᱩᱪᱟᱹᱫ ᱦᱟᱹᱨᱤᱡ ᱯᱮ ᱧᱮᱞ ᱜᱮᱭᱟ, ᱮᱱᱠᱷᱟᱱ ᱜᱟᱛᱮ ᱠᱚ ᱚᱱᱟ ᱵᱷᱤᱰᱤᱭᱳ ᱯᱮ ᱵᱩᱡᱷᱟᱹᱣ ᱫᱟᱲᱮᱭᱟᱜᱼᱟ ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ᱾ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱛᱷᱟᱢᱵᱱᱮᱞ, ᱴᱟᱭᱴᱮᱞ ᱟᱨ ᱤᱱᱴᱨᱳ ᱦᱚᱸᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱠᱚᱢ ᱟᱨ ᱵᱮᱥᱤ ᱚᱠᱟ ᱞᱮᱠᱟᱱ ᱵᱷᱤᱰᱤᱭᱳ ᱠᱟᱱᱟ, ᱛᱤᱱᱟᱹᱜ ᱫᱩᱠᱷᱟᱱ ᱵᱷᱤᱰᱤᱭᱳ ᱠᱟᱱᱟ᱾ ᱥᱟᱹᱨᱤᱜᱮ ᱱᱚᱣᱟ ᱡᱟᱦᱟᱸ ᱵᱷᱤᱰᱤᱭᱳ ᱧᱮᱞ ᱠᱟᱛᱮ ᱤᱧ ᱦᱚᱸ ᱢᱮᱫ ᱠᱷᱚᱡ ᱢᱮᱫ ᱫᱟᱜ ᱡᱚᱨᱚᱭᱮᱱ ᱛᱤᱧᱟ᱾ ᱮᱱᱠᱷᱟᱱ ᱜᱟᱛᱮ ᱠᱚ, ᱟᱯᱮ ᱦᱚᱸ ᱱᱚᱣᱟ ᱵᱷᱤᱰᱤᱭᱳ ᱯᱮ ᱧᱮᱞ ᱞᱮᱠᱷᱟᱡ ᱥᱟᱹᱨᱤᱜᱮ ᱟᱹᱰᱤ ᱫᱩᱠ ᱯᱮ ᱟᱹᱭᱠᱟᱹᱣᱟ ᱟᱨ ᱟᱹᱰᱤ ᱠᱚᱥᱴᱚ ᱯᱮ ᱵᱩᱡᱷᱟᱹᱣᱟ᱾ ᱛᱚ ᱦᱟᱞ ᱯᱷᱤᱞᱦᱟᱞ ᱨᱮ ᱱᱚᱝᱠᱟ ᱧᱮᱞᱚᱜᱚᱜ ᱠᱟᱱᱟ ᱜᱟᱛᱮ ᱠᱚ, ᱡᱮ ᱵᱚᱞᱮ ᱱᱩᱭ ᱡᱟᱦᱟᱸᱭ ᱵᱤᱴᱤ ᱜᱤᱫᱽᱨᱟᱹ ᱱᱟᱦᱟᱜ ᱠᱚ ᱜᱚᱡ ᱠᱮᱫᱮᱭᱟ ᱥᱮ ᱢᱮᱫ ᱠᱚ ᱛᱩᱫ ᱠᱮᱫ ᱛᱟᱭᱟ, ᱩᱱᱤ ᱵᱤᱴᱤ ᱜᱤᱫᱽᱨᱟᱹ ᱨᱮᱱ ᱟᱡ ᱜᱚᱜᱚ ᱱᱟᱦᱟᱜ ᱚᱸᱰᱮ ᱵᱚᱭᱟᱱᱮ ᱮᱢᱮᱫ ᱠᱟᱱᱟ ᱢᱤᱰᱤᱭᱟ ᱥᱟᱢᱟᱝ ᱨᱮ᱾ ᱱᱚᱣᱟ ᱡᱟᱦᱟᱸ ᱠᱟᱛᱷᱟᱧ ᱞᱟᱹᱭ ᱟᱯᱮ ᱠᱟᱱᱟ ᱜᱟᱛᱮ ᱠᱚ, ᱵᱟᱨ ᱯᱮ ᱫᱤᱱ ᱞᱟᱦᱟ ᱨᱮᱱᱟᱜ ᱠᱟᱛᱷᱟ ᱠᱟᱱᱟ, ᱢᱟᱱᱮ ᱵᱟᱨ ᱯᱮ ᱫᱤᱱ ᱛᱟᱭᱚᱢ ᱱᱟᱦᱟᱜ ᱱᱚᱣᱟ ᱵᱷᱤᱰᱤᱭᱳᱧ ᱵᱮᱱᱟᱣᱮᱫ ᱠᱟᱱᱟ, ᱴᱷᱤᱠ ᱜᱮᱭᱟ? ᱛᱟᱦᱚᱞᱮ ᱜᱩᱱᱟᱹᱱᱚᱜ ᱛᱟᱵᱚᱱ ᱯᱮ ᱱᱟᱦᱟᱜ ᱚᱱᱟ ᱫᱚ᱾ ᱛᱚ ᱩᱱᱤ ᱠᱩᱲᱤ ᱨᱮᱱ, ᱩᱱᱤ ᱢᱟᱹᱭ ᱜᱤᱫᱽᱨᱟᱹ ᱵᱤᱴᱤ ᱜᱤᱫᱽᱨᱟᱹ ᱨᱮᱱ ᱟᱡ ᱜᱚᱜᱚ ᱚᱸᱰᱮ ᱵᱟᱭᱟᱱᱮ ᱮᱢᱮᱫ ᱠᱟᱱᱟ ᱡᱮ ᱤᱧ ᱨᱮᱱ ᱜᱤᱫᱽᱨᱟᱹ ᱫᱚ ᱦᱚᱞᱟ ᱥᱮᱛᱟᱜ ᱵᱮᱞᱟ 7 ᱵᱟᱡᱮ ᱡᱚᱠᱷᱚᱱ ᱮ ᱩᱰᱩᱠ ᱞᱮᱱᱟ ᱚᱲᱟᱜ ᱠᱷᱚᱱᱟᱜ, ᱟᱨ ᱤᱱᱟᱹ ᱩᱰᱩᱠ ᱨᱮᱜᱮ ᱛᱟᱦᱮᱸᱭᱮᱱᱟ᱾ ᱟᱨ ᱫᱚᱥᱟᱨ ᱛᱮᱥᱟᱨ ᱱᱚᱝᱠᱟ ᱞᱮ ᱧᱟᱢ ᱠᱮᱫᱮᱭᱟ ᱜᱚᱡ ᱦᱚᱲᱢᱚ ᱨᱮ, ᱜᱚᱡ ᱦᱚᱲᱢᱚ ᱞᱮ ᱧᱟᱢ ᱠᱮᱫ ᱛᱟᱭᱟ᱾ ᱟᱨ ᱩᱱᱤ ᱡᱟᱶᱟᱭ ᱠᱚᱲᱟ ᱡᱟᱦᱟᱸᱭ ᱠᱟᱱᱟᱭ, ᱩᱱᱤ ᱵᱤᱴᱤ ᱜᱤᱫᱽᱨᱟᱹ ᱨᱮᱱ ᱡᱟᱶᱟᱭ ᱠᱚᱲᱟ ᱡᱟᱦᱟᱸᱭ ᱠᱟᱱᱟᱭ, ᱩᱱᱤ ᱡᱟᱶᱟᱭ ᱠᱩᱲᱤ ᱠᱟᱱᱟᱭ, ᱡᱟᱶᱟᱭ ᱠᱚᱲᱟ ᱡᱟᱦᱟᱸᱭ ᱠᱟᱱᱟᱭ, ᱡᱟᱶᱟᱭ ᱠᱚᱲᱟ ᱫᱚ ᱞᱟᱦᱟ ᱠᱷᱚᱱ ᱮ ᱵᱟᱲᱟᱭ ᱠᱟᱱ ᱛᱟᱦᱮᱱᱟ᱾ ᱟᱨ ᱮ ᱞᱟᱹᱭ ᱟᱠᱚ ᱠᱟᱱᱟ ᱱᱚᱝᱠᱟ ᱜᱮ ᱡᱮ ᱵᱚᱞᱮ ᱦᱚᱯᱚᱱ ᱮᱨᱟ ᱵᱮᱱ ᱫᱚ ᱜᱟᱰᱟ ᱟᱲᱮ ᱥᱮᱫ ᱨᱮ ᱢᱮᱱᱟᱭᱟ᱾ ᱴᱷᱤᱠ ᱜᱮᱭᱟ, ᱟᱫᱚ ᱱᱚᱣᱟ ᱡᱟᱦᱟᱸ ᱠᱟᱛᱷᱟᱧ ᱞᱟᱹᱭ ᱟᱯᱮ ᱠᱟᱱᱟ ᱜᱟᱛᱮ ᱠᱚ, ᱱᱚᱣᱟ ᱯᱮ ᱱᱳᱴ ᱤᱫᱤᱭᱟ ᱟᱨ ᱟᱯᱮ ᱦᱚᱸᱯᱮ ᱛᱩᱞᱟᱹ ᱡᱚᱠᱷᱟᱭᱟ ᱪᱮᱫ ᱠᱟᱱᱟ ᱵᱟᱝ ᱠᱟᱱᱟ᱾ ᱟᱯᱮ ᱯᱮ ᱵᱟᱲᱟᱭ ᱜᱮᱭᱟ ᱠᱤᱪᱷᱩ ᱫᱤᱱ ᱢᱟᱲᱟᱝ ᱨᱮ ᱟᱹᱰᱤ ᱠᱟᱡᱟᱠ ᱦᱳᱭ ᱦᱟᱞᱞᱟ ᱥᱮ ᱱᱚᱝᱠᱟ ᱜᱤᱫᱽᱨᱟᱹ ᱠᱩᱢᱵᱽᱲᱩ ᱥᱮ ᱠᱤᱰᱱᱤ ᱠᱩᱢᱵᱽᱲᱩ ᱧᱩᱛᱩᱢ ᱛᱮ ᱟᱹᱰᱤ ᱟᱭᱢᱟ ᱜᱟᱱ ᱦᱚᱲ ᱠᱚ ᱫᱟᱞ ᱵᱟᱹᱲᱤᱡ ᱠᱮᱫ ᱠᱚᱣᱟ᱾ ᱤᱧ ᱫᱚ ᱵᱟᱹᱧ ᱢᱮᱱᱫᱟ ᱱᱟᱦᱟᱜ ᱱᱚᱣᱟ ᱫᱚ ᱡᱮ ᱵᱚᱞᱮ ᱩᱱᱤ ᱠᱚ ᱫᱟᱞ ᱜᱚᱡ ᱟᱠᱟᱫᱮᱭᱟ, ᱚᱱᱟ ᱫᱚ ᱵᱟᱹᱧ ᱢᱮᱱᱫᱟ᱾ ᱠᱟᱨᱚᱱ ᱤᱧ ᱱᱚᱣᱟ ᱜᱤᱧ ᱢᱮᱱᱫᱟ, ᱟᱵᱚ ᱠᱚ ᱥᱚᱢᱟᱡᱽ ᱨᱮ ᱱᱚᱝᱠᱟ ᱜᱷᱚᱴᱟᱣ ᱠᱟᱱᱟ ᱥᱮ ᱱᱤᱭᱟᱹ ᱞᱟᱦᱟ ᱨᱮᱯᱮ ᱧᱮᱞ ᱠᱟᱜ ᱜᱮᱭᱟ ᱡᱮ ᱵᱚᱞᱮ ᱠᱤᱪᱷᱩ ᱯᱟᱸᱪ ᱡᱚᱱ ᱜᱟᱱ ᱦᱚᱲ ᱦᱤᱱᱫᱩ ᱥᱚᱢᱟᱡᱽ ᱨᱮᱱ ᱱᱟᱦᱟᱜ ᱜᱟᱹᱰᱤ ᱠᱚᱠᱚ ᱫᱟᱞ ᱪᱷᱤᱝ ᱪᱷᱟᱹᱛᱩᱨ ᱞᱮᱫ ᱛᱟᱠᱚᱣᱟ ᱟᱨ ᱛᱷᱟᱱᱟ ᱠᱚ ᱤᱫᱤ ᱞᱮᱫ ᱠᱚᱣᱟ᱾ ᱟᱯᱮ ᱱᱚᱣᱟ ᱯᱮ ᱵᱟᱲᱟᱭ ᱜᱮᱭᱟ᱾ ᱟᱨ ᱛᱤᱱᱟᱹᱜ ᱟᱭᱢᱟ ᱟᱭᱢᱟ ᱦᱚᱲ ᱱᱚᱝᱠᱟ ᱠᱚ ᱫᱟᱞ ᱵᱟᱹᱲᱤᱡ ᱠᱟᱜ ᱠᱚᱣᱟ᱾ ᱛᱚ ᱚᱱᱟᱛᱤᱧ ᱢᱮᱱᱟ, ᱵᱮᱵᱩᱡᱷᱟᱹᱣ ᱠᱟᱛᱮ ᱫᱚ ᱱᱚᱝᱠᱟ ᱦᱟᱛ ᱫᱚ ᱟᱞᱚᱵᱚᱱ ᱨᱟᱠᱟᱵ ᱢᱟ᱾ ᱤᱧᱟᱹᱜ ᱨᱤᱠᱩᱭᱮᱥᱴ ᱛᱟᱦᱮᱱ ᱠᱟᱱᱟ, ᱱᱮᱦᱚᱨ ᱛᱟᱦᱮᱱ ᱠᱟᱱᱟ᱾ ᱠᱟᱨᱚᱱ ᱟᱹᱰᱤ ᱛᱮᱫ ᱫᱩᱠ ᱟᱹᱭᱠᱟᱹᱜ ᱠᱟᱱᱟ, ᱢᱤᱫᱴᱟᱝ ᱜᱚᱜᱚ ᱢᱤᱫᱴᱟᱝ ᱦᱚᱯᱚᱱ ᱮᱨᱟᱛ ᱡᱮ ᱟᱫᱮᱭᱟ, ᱧᱮᱞ ᱟᱫᱮᱭᱟ, ᱥᱟᱹᱨᱤᱜᱮ ᱟᱹᱰᱤ ᱫᱩᱠ ᱠᱟᱱ ᱠᱟᱛᱷᱟ ᱠᱟᱱ ᱜᱮᱭᱟ᱾ ᱩᱱᱤ ᱡᱟᱦᱟᱸᱭ ᱜᱚᱜᱚ ᱠᱟᱱᱟᱭ, ᱩᱱᱤᱭᱟᱜ ᱢᱚᱱ ᱨᱮ ᱪᱮᱫ ᱵᱤᱛᱟᱹᱜ ᱠᱟᱱᱟ, ᱪᱮᱫ ᱵᱤᱛᱟᱹᱜ ᱠᱟᱱᱟ? ᱠᱟᱨᱚᱱ ᱦᱚᱯᱚᱱ ᱨᱮᱱ ᱟᱨ ᱦᱚᱯᱚᱱ ᱮᱨᱟ ᱨᱮᱱ ᱢᱮᱱ ᱫᱟᱭᱟᱜ ᱦᱚᱲ ᱫᱚ ᱠᱟᱱᱟ ᱠᱚ ᱜᱚᱜᱚ ᱜᱮ᱾ ᱵᱟᱵᱟ ᱫᱚ ᱟᱹᱰᱤ ᱜᱮ ᱠᱚᱢ, ᱜᱚᱜᱚ ᱫᱚ ᱟᱹᱰᱤ ᱵᱟᱹᱲᱛᱤ ᱠᱚ ᱫᱟᱭᱟᱜᱼᱟ᱾ ᱛᱚ ᱚᱸᱰᱮ ᱩᱱᱤ ᱡᱟᱦᱟᱸᱭ ᱜᱚᱜᱚ ᱠᱟᱱᱟᱭ, ᱩᱱᱤ ᱵᱤᱴᱤ ᱜᱤᱫᱽᱨᱟᱹ ᱨᱮᱱ, ᱚᱸᱰᱮ ᱵᱟᱭᱟᱱᱮ ᱮᱢ ᱮᱫᱟ, ᱥᱟᱹᱨᱤᱜᱮ ᱩᱱᱤᱭᱟᱜ ᱵᱟᱭᱟᱱ ᱟᱸᱡᱚᱢ ᱛᱮ, ᱩᱱᱤᱭᱟᱜ ᱠᱟᱛᱷᱟ ᱟᱸᱡᱚᱢ ᱛᱮ ᱟᱯᱮᱭᱟᱜ ᱢᱮᱫ ᱫᱟᱜ ᱦᱚᱸ ᱡᱚᱨᱚ ᱩᱛᱟᱹᱨᱚᱜᱼᱟ᱾ ᱠᱟᱨᱚᱱ ᱟᱵᱚ ᱥᱟᱱᱛᱟᱞ ᱯᱟᱨᱜᱟᱱᱟ ᱨᱮᱜᱮ ᱜᱷᱚᱴᱚᱱᱟ ᱱᱚᱝᱠᱟ ᱜᱷᱚᱴᱟᱣ ᱤᱫᱤᱜ ᱠᱟᱱᱟ᱾ ᱟᱨ ᱱᱚᱣᱟ ᱡᱟᱦᱟᱸ ᱜᱷᱚᱴᱚᱱᱟᱧ ᱞᱟᱹᱭ ᱟᱯᱮ ᱠᱟᱱᱟ, ᱠᱟᱛᱷᱟᱧ ᱞᱟᱹᱭ ᱟᱯᱮ ᱠᱟᱱᱟ, ᱱᱚᱣᱟ ᱫᱚ ᱫᱩᱢᱠᱟ ᱡᱮᱞᱟ ᱨᱮᱱᱟᱜ ᱠᱟᱱ ᱜᱮᱭᱟ ᱱᱟᱦᱟᱜ, ᱟᱵᱚ ᱥᱟᱱᱛᱟᱞ ᱯᱟᱨᱜᱟᱱᱟ ᱨᱮᱱᱟᱜ ᱠᱟᱱ ᱜᱮᱭᱟ, ᱮᱴᱟᱜ ᱡᱟᱦᱟᱸ ᱨᱮᱱᱟᱜ ᱫᱚ ᱵᱟᱝ᱾ ᱛᱟᱦᱚᱞᱮ ᱯᱮ ᱦᱩᱫᱤᱥ ᱫᱟᱲᱮᱭᱟᱜ ᱠᱟᱱᱟ ᱡᱮ ᱟᱵᱚ ᱥᱟᱱᱛᱟᱞ ᱥᱚᱢᱟᱡᱽ ᱨᱮᱜᱮ, ᱥᱟᱱᱛᱟᱞ ᱯᱟᱨᱜᱟᱱᱟ ᱨᱮᱜᱮ ᱱᱚᱝᱠᱟᱱ ᱠᱮᱥ, ᱱᱚᱝᱠᱟᱱ ᱜᱷᱚᱴᱚᱱᱟ ᱵᱟᱨ ᱵᱟᱨ ᱛᱮ ᱜᱷᱚᱴᱚᱱᱟ ᱜᱷᱚᱴᱟᱣ ᱤᱫᱤᱜ ᱠᱟᱱᱟ᱾ ᱱᱚᱣᱟ ᱨᱮᱱᱟᱜ ᱠᱟᱨᱚᱱ ᱪᱮᱫ ᱠᱟᱱᱟ? ᱱᱚᱣᱟ ᱨᱮᱱ ᱡᱤᱢᱢᱮᱵᱟᱨ ᱚᱠᱚᱭ ᱠᱟᱱᱟᱭ? ᱛᱚ ᱱᱚᱣᱟ ᱫᱚ ᱟᱵᱚ ᱫᱚ ᱵᱟᱝᱵᱚᱱ ᱯᱩᱥᱴᱤᱭᱮᱫᱟ ᱱᱟᱦᱟᱜ᱾ ᱱᱚᱣᱟ ᱫᱚ ᱟᱯᱮ ᱠᱚᱴᱷᱮᱱ ᱤᱧ ᱡᱤᱢᱟᱹᱭᱮᱫ ᱠᱟᱱᱟ, ᱟᱨ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ ᱪᱮᱫ ᱠᱟᱱᱟ ᱵᱟᱝ ᱠᱟᱱᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱡᱟᱹᱥᱛᱤ ᱠᱟᱛᱷᱟ ᱵᱟᱝ ᱠᱟᱛᱮ ᱩᱱᱤ ᱡᱟᱦᱟᱸᱭ ᱠᱩᱲᱤ ᱨᱮᱱ ᱟᱡ ᱜᱚᱜᱚ, ᱢᱟᱹᱭ ᱵᱤᱴᱤ ᱨᱮᱱ ᱟᱡ ᱜᱚᱜᱚ ᱱᱟᱦᱟᱜ ᱚᱸᱰᱮ ᱵᱚᱭᱟᱱᱮ ᱮᱢ ᱠᱟᱜ ᱢᱤᱰᱤᱭᱟ ᱥᱟᱢᱟᱝ ᱨᱮ, ᱚᱱᱟ ᱯᱟᱹᱦᱤᱞ ᱵᱚᱱ ᱧᱮᱞ ᱯᱟᱹᱦᱤᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱵᱟᱯᱞᱟ ᱠᱩᱲᱤ ᱠᱟᱱ ᱜᱮᱭᱟ ᱥᱮ ᱰᱟᱺᱜᱩᱣᱟᱹ ᱠᱩᱲᱤ? ᱦᱮᱸ, ᱡᱟᱶᱟᱭ ᱠᱩᱲᱤ ᱠᱟᱱᱟᱭ᱾ ᱡᱟᱶᱟᱭ ᱠᱩᱲᱤ ᱠᱟᱱᱟᱭ᱾ ᱚᱠᱚᱭ ᱵᱚᱸᱜᱟ ᱠᱮᱫᱮᱭᱟ ᱟᱫᱚ? ᱦᱮᱸ? पुत्री कितना, मतलब, दिन से गायब था और ᱦᱚᱞᱟ ᱥᱮᱛᱟᱜ 4 ᱵᱟᱡᱮ ᱦᱮᱡ ᱠᱟᱱᱟ ᱱᱩᱭ᱾ ᱟᱹᱭᱩᱵ 7 ᱵᱟᱡᱮ ᱥᱮ ᱥᱮᱛᱟᱜ? ᱥᱮᱛᱟᱜ 7 ᱵᱟᱡᱮ᱾ कौन जानकारी दिया आपको यहाँ से मिला? ᱩᱱᱤ ᱤᱧ ᱵᱚᱭᱦᱟ ᱜᱮᱭ ᱞᱟᱹᱭ ᱟᱫᱮᱭᱟ᱾ ᱤᱧ ᱵᱚᱭᱦᱟ ᱫᱚ ᱚᱠᱚᱭ ᱠᱚ ᱞᱟᱹᱭ ᱟᱫᱮ ᱛᱟᱦᱮᱸᱜᱼᱟ, ᱟᱫᱚ ᱩᱱᱤ ᱜᱮᱭ ᱪᱟᱞᱟᱣ ᱞᱮᱱᱟ ᱞᱟᱹᱞᱟᱹᱭ ᱫᱚ᱾ ᱩᱱᱤ ᱜᱮ ᱵᱚᱞᱮ ᱪᱟᱞᱟᱣ ᱞᱮᱱᱟ ᱟᱨᱮ ᱢᱮᱱᱫᱟ, "ᱫᱮᱞᱟ ᱪᱟᱞᱟᱜ ᱯᱮ, ᱵᱚᱞᱮ ᱱᱚᱝᱠᱟ ᱱᱚᱝᱠᱟ ᱦᱩᱭᱱᱟ᱾" ᱟᱨ ᱡᱟᱶᱟᱭ ᱫᱚ ᱵᱚᱞᱮ ᱯᱷᱳᱱ ᱠᱮᱫᱟ, ᱵᱟᱝᱢᱟ ᱵᱤᱥ ᱮ ᱡᱚᱢ ᱠᱟᱜᱼᱟ, ᱪᱟᱞᱟᱜ ᱵᱮᱱ ᱜᱟᱰᱟ ᱟᱲᱮ, ᱵᱟᱝᱠᱤᱡᱳᱲ ᱜᱟᱰᱟ᱾ ᱟᱫᱚ ᱟᱹᱞᱤᱧ ᱫᱚ ᱦᱟᱱᱛᱮ ᱞᱤᱧ ᱥᱮᱸᱫᱽᱨᱟ ᱠᱮᱫᱮᱭᱟ᱾ ᱪᱤᱠᱟᱹᱭ ᱵᱟᱲᱟᱭ ᱠᱮᱫᱟ? ᱦᱟᱱᱛᱮ ᱞᱤᱧ ᱥᱮᱸᱫᱽᱨᱟ ᱠᱮᱫᱮᱭᱟ, ᱚᱱᱠᱟᱛᱮ ᱵᱟᱹᱞᱤᱧ ᱧᱟᱢ ᱞᱮᱫᱮ ᱛᱮ ᱚᱲᱟᱜ ᱞᱤᱧ ᱦᱮᱡ ᱮᱱᱟ, ᱵᱟᱝᱠᱤᱡᱳᱲ ᱟᱞᱮ ᱚᱲᱟᱜ᱾ ᱛᱚ ᱚᱸᱰᱮ ᱞᱤᱧ ᱞᱟᱹᱭ ᱵᱟᱲᱟᱣᱟᱫ ᱠᱚᱣᱟ, ᱛᱚ ᱩᱱᱠᱤᱱ ᱦᱚᱸᱠᱤᱱ ᱥᱮᱸᱫᱽᱨᱟ ᱠᱮᱫᱮᱭᱟ, ᱤᱧ ᱜᱚᱜᱚ ᱵᱟᱵᱟ ᱵᱟᱹᱠᱤᱱ ᱧᱟᱢ ᱞᱮᱫᱮᱭᱟ ᱩᱱᱠᱤᱱ ᱦᱚᱸ᱾ ᱛᱚ ᱩᱱᱠᱤᱱ ᱵᱟᱹᱠᱤᱱ ᱧᱟᱢ ᱞᱮᱫᱮ ᱛᱮ ᱥᱮᱛᱟᱜ ᱨᱮᱠᱤᱱ ᱪᱟᱞᱟᱣ ᱮᱱᱟ ᱟᱞᱮ ᱚᱲᱟᱜ ᱛᱮ᱾ ᱥᱮᱛᱟᱜ ᱨᱮᱠᱤᱱ ᱢᱮᱱ ᱠᱮᱫᱟ, "ᱛᱚᱵᱮ ᱫᱮᱞᱟ ᱵᱚᱱ ᱥᱮᱸᱫᱽᱨᱟᱭᱮᱭᱟ᱾" ᱵᱩᱜᱤ ᱵᱟᱞᱮ ᱩᱰᱩᱠ ᱪᱟᱵᱟ ᱞᱮᱱᱟ, ᱚᱱᱟ ᱛᱮᱜᱮ ᱤᱧ ᱵᱚᱭᱦᱟ ᱱᱩᱭᱮ ᱪᱟᱞᱟᱣ ᱞᱮᱱᱟ᱾ ᱩᱱᱤ ᱢᱮᱱ ᱠᱮᱫᱟ, "ᱵᱟᱝ, ᱫᱮᱞᱟ ᱵᱚᱱ, ᱱᱚᱝᱠᱟ ᱱᱚᱝᱠᱟ ᱜᱟᱰᱟ ᱟᱲᱮ ᱨᱮ ᱵᱚᱞᱮ ᱢᱮᱱᱟᱭᱟ᱾" ᱟᱫᱚ ᱤᱧ ᱢᱮᱱᱫᱟ, "ᱛᱚᱵᱮ ᱪᱮᱫ ᱪᱚ ᱦᱩᱭᱮᱱ ᱛᱟᱭᱟ ᱱᱩᱭ ᱜᱤᱫᱽᱨᱟᱹᱣᱟᱜ?" ᱛᱚ ᱚᱱᱠᱟ ᱞᱮᱠᱟᱛᱮ ᱟᱞᱮ ᱫᱚ ᱚᱱᱮ ᱞᱮ ᱦᱮᱡ ᱮᱱᱟ, ᱟᱨᱤᱧ ᱞᱟᱹᱭ ᱵᱟᱲᱟᱣᱟᱫ ᱠᱚᱣᱟ ᱟᱞᱮ ᱜᱩᱥᱴᱤ ᱨᱮ, ᱟᱨ ᱞᱮ ᱦᱚᱸᱜᱼᱚᱭ ᱞᱮ ᱦᱮᱡ ᱮᱱᱟ, ᱵᱚᱞᱮ ᱧᱮᱞ ᱠᱮᱫᱮᱭᱟᱹᱧ ᱜᱤᱫᱽᱨᱟᱹ ᱫᱚᱭ ᱢᱩᱥᱠᱤᱞ ᱜᱮᱭᱟ᱾ ᱟᱫᱚ ᱚᱠᱚᱭ ᱪᱤᱠᱟ ᱠᱮᱫᱮᱭᱟ ᱮᱱᱛᱮ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ क्या नाम है आपका? ᱧᱩᱛᱩᱢ, ᱟᱢᱟᱜ ᱧᱩᱛᱩᱢ ᱪᱮᱫ? ᱤᱧᱟᱹᱜ ᱞᱩᱠᱷᱤ ᱢᱩᱨᱢᱩ᱾ ᱱᱚᱝᱠᱟ ᱫᱚ ᱵᱟᱝ ᱴᱷᱤᱠᱟ᱾ ᱫᱟᱜ ᱱᱟᱠᱚ ᱚᱱᱠᱟ᱾ ᱦᱮᱞᱳ᱾ कितना, मतलब, दिन से गायब था और ᱦᱚᱞᱟ ᱥᱮᱛᱟᱜ 4 ᱵᱟᱡᱮ ᱦᱮᱡ ᱠᱟᱱᱟ ᱱᱩᱭ᱾ ᱟᱹᱭᱩᱵ 7 ᱵᱟᱡᱮ ᱥᱮ ᱥᱮᱛᱟᱜ? ᱥᱮᱛᱟᱜ 7 ᱵᱟᱡᱮ᱾ कौन जानकारी दिया आपको यहाँ से मिला? ᱩᱱᱤ ᱤᱧ ᱵᱚᱭᱦᱟ ᱜᱮᱭ ᱞᱟᱹᱭ ᱟᱫᱮᱭᱟ᱾ ᱤᱧ ᱵᱚᱭᱦᱟ ᱫᱚ ᱚᱠᱚᱭ ᱠᱚ ᱞᱟᱹᱭ ᱟᱫᱮ ᱛᱟᱦᱮᱸᱜᱼᱟ, ᱟᱫᱚ ᱩᱱᱤ ᱜᱮᱭ ᱪᱟᱞᱟᱣ ᱞᱮᱱᱟ ᱞᱟᱹᱞᱟᱹᱭ ᱫᱚ᱾ ᱩᱱᱤ ᱜᱮ ᱵᱚᱞᱮ ᱪᱟᱞᱟᱣ ᱞᱮᱱᱟ ᱟᱨᱮ ᱢᱮᱱᱫᱟ, "ᱫᱮᱞᱟ ᱪᱟᱞᱟᱜ ᱯᱮ, ᱵᱚᱞᱮ ᱱᱚᱝᱠᱟ ᱱᱚᱝᱠᱟ ᱦᱩᱭᱱᱟ᱾" ᱟᱨ ᱡᱟᱶᱟᱭ ᱫᱚ ᱵᱚᱞᱮ ᱯᱷᱳᱱ ᱠᱮᱫᱟ, ᱵᱟᱝᱢᱟ ᱵᱤᱥ ᱮ ᱡᱚᱢ ᱠᱟᱜᱼᱟ, ᱪᱟᱞᱟᱜ ᱵᱮᱱ ᱜᱟᱰᱟ ᱟᱲᱮ, ᱵᱟᱝᱠᱤᱡᱳᱲ ᱜᱟᱰᱟ᱾ ᱟᱫᱚ ᱟᱹᱞᱤᱧ ᱫᱚ ᱦᱟᱱᱛᱮ ᱞᱤᱧ ᱥᱮᱸᱫᱽᱨᱟ ᱠᱮᱫᱮᱭᱟ᱾ ᱪᱤᱠᱟᱹᱭ ᱵᱟᱲᱟᱭ ᱠᱮᱫᱟ? ᱦᱟᱱᱛᱮ ᱞᱤᱧ ᱥᱮᱸᱫᱽᱨᱟ ᱠᱮᱫᱮᱭᱟ, ᱚᱱᱠᱟᱛᱮ ᱵᱟᱹᱞᱤᱧ ᱧᱟᱢ ᱞᱮᱫᱮ ᱛᱮ ᱚᱲᱟᱜ ᱞᱤᱧ ᱦᱮᱡ ᱮᱱᱟ, ᱵᱟᱝᱠᱤᱡᱳᱲ ᱟᱞᱮ ᱚᱲᱟᱜ᱾ ᱛᱚ ᱚᱸᱰᱮ ᱞᱤᱧ ᱞᱟᱹᱭ ᱵᱟᱲᱟᱣᱟᱫ ᱠᱚᱣᱟ, ᱛᱚ ᱩᱱᱠᱤᱱ ᱦᱚᱸᱠᱤᱱ ᱥᱮᱸᱫᱽᱨᱟ ᱠᱮᱫᱮᱭᱟ, ᱤᱧ ᱜᱚᱜᱚ ᱵᱟᱵᱟ ᱵᱟᱹᱠᱤᱱ ᱧᱟᱢ ᱞᱮᱫᱮᱭᱟ ᱩᱱᱠᱤᱱ ᱦᱚᱸ᱾ ᱛᱚ ᱩᱱᱠᱤᱱ ᱵᱟᱹᱠᱤᱱ ᱧᱟᱢ ᱞᱮᱫᱮ ᱛᱮ ᱥᱮᱛᱟᱜ ᱨᱮᱠᱤᱱ ᱪᱟᱞᱟᱣ ᱮᱱᱟ ᱟᱞᱮ ᱚᱲᱟᱜ ᱛᱮ᱾ ᱥᱮᱛᱟᱜ ᱨᱮᱠᱤᱱ ᱢᱮᱱ ᱠᱮᱫᱟ, "ᱛᱚᱵᱮ ᱫᱮᱞᱟ ᱵᱚᱱ ᱥᱮᱸᱫᱽᱨᱟᱭᱮᱭᱟ᱾" ᱵᱩᱜᱤ ᱵᱟᱞᱮ ᱩᱰᱩᱠ ᱪᱟᱵᱟ ᱞᱮᱱᱟ, ᱚᱱᱟ ᱛᱮᱜᱮ ᱤᱧ ᱵᱚᱭᱦᱟ ᱱᱩᱭᱮ ᱪᱟᱞᱟᱣ ᱞᱮᱱᱟ᱾ ᱩᱱᱤ ᱢᱮᱱ ᱠᱮᱫᱟ, "ᱵᱟᱝ, ᱫᱮᱞᱟ ᱵᱚᱱ ᱱᱚᱝᱠᱟ ᱱᱚᱝᱠᱟ ᱜᱟᱰᱟ ᱟᱲᱮ ᱨᱮ ᱵᱚᱞᱮ ᱢᱮᱱᱟᱭᱟ᱾" ᱟᱫᱚ ᱤᱧ ᱢᱮᱱᱫᱟ, "ᱛᱚᱵᱮ ᱪᱮᱫ ᱪᱚ ᱦᱩᱭᱮᱱ ᱛᱟᱭᱟ ᱱᱩᱭ ᱜᱤᱫᱽᱨᱟᱹᱣᱟᱜ?" ᱛᱚ ᱚᱱᱠᱟ ᱞᱮᱠᱟᱛᱮ ᱟᱞᱮ ᱫᱚ ᱚᱱᱮ ᱞᱮ ᱦᱮᱡ ᱮᱱᱟ, ᱟᱨᱤᱧ ᱞᱟᱹᱭ ᱵᱟᱲᱟᱣᱟᱫ ᱠᱚᱣᱟ ᱟᱞᱮ ᱜᱩᱥᱴᱤ ᱨᱮ, ᱟᱨ ᱞᱮ ᱦᱚᱸᱜᱼᱚᱭ ᱞᱮ ᱦᱮᱡ ᱮᱱᱟ, ᱵᱚᱞᱮ ᱧᱮᱞ ᱠᱮᱫᱮᱭᱟᱹᱧ ᱜᱤᱫᱽᱨᱟᱹ ᱫᱚᱭ ᱢᱩᱥᱠᱤᱞ ᱜᱮᱭᱟ᱾ ᱟᱫᱚ ᱚᱠᱚᱭ ᱪᱤᱠᱟ ᱠᱮᱫᱮᱭᱟ ᱮᱱᱛᱮ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ क्या नाम है आपका? ᱧᱩᱛᱩᱢ? ᱟᱢᱟᱜ ᱧᱩᱛᱩᱢ ᱪᱮᱫ? ᱤᱧᱟᱹᱜ ᱞᱩᱠᱠᱷᱤ ᱢᱩᱨᱢᱩ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚ ᱥᱟᱹᱨᱤᱜᱮ ᱱᱚᱣᱟ ᱡᱟᱦᱟᱸ ᱠᱞᱤᱯ ᱵᱚᱱ ᱧᱮᱞ ᱠᱮᱫᱟ ᱥᱮ ᱵᱷᱤᱰᱤᱭᱳ ᱵᱚᱱ ᱧᱮᱞ ᱠᱮᱫᱟ, ᱟᱹᱰᱤ ᱫᱩᱠ ᱵᱩᱡᱷᱟᱹᱣ ᱮᱱᱟ ᱟᱨ ᱫᱩᱠ ᱟᱹᱭᱠᱟᱹᱜ ᱠᱟᱱᱟ᱾ ᱟᱨ ᱪᱮᱫ ᱵᱟᱝ ᱵᱚᱱ ᱪᱮᱠᱟ ᱫᱟᱲᱮᱭᱟᱜ, ᱡᱟᱥᱴ ᱠᱷᱟᱹᱞᱤ ᱵᱟᱲᱟᱭ ᱠᱟᱫᱟ ᱵᱚᱱ ᱡᱮ ᱟᱵᱚ ᱥᱟᱶᱛᱮ ᱱᱚᱝᱠᱟ ᱫᱩᱨᱜᱷᱚᱴᱚᱱᱟ ᱟᱹᱰᱤ ᱠᱟᱡᱟᱠ ᱜᱷᱚᱴᱟᱜ ᱠᱟᱱᱟ᱾ ᱱᱚᱣᱟ ᱧᱮᱞ ᱠᱟᱛᱮ ᱟᱵᱚ ᱥᱟᱵᱫᱷᱟᱱ ᱨᱮ, ᱦᱩᱥᱤᱭᱟᱹᱨ ᱨᱮ ᱛᱟᱦᱮᱱ ᱡᱟᱹᱨᱩᱲ ᱟᱵᱚᱱᱟ᱾ ᱟᱨ ᱤᱧ ᱫᱚ ᱵᱷᱤᱰᱤᱭᱳᱧ ᱵᱮᱱᱟᱣᱮᱫ ᱠᱟᱱᱟ ᱱᱚᱣᱟ ᱠᱷᱟᱹᱛᱤᱨ ᱛᱮᱜᱮ, ᱟᱵᱚ ᱥᱟᱛᱟᱨᱠ ᱵᱚᱱ ᱞᱟᱹᱜᱤᱫ, ᱥᱟᱵᱫᱷᱟᱱ ᱨᱮ ᱛᱟᱦᱮᱱ ᱞᱟᱹᱜᱤᱫ᱾ ᱛᱚ ᱚᱱᱟᱧ ᱞᱟᱹᱭ ᱯᱮ ᱠᱟᱱᱟ ᱜᱟᱛᱮ ᱠᱚ, ᱟᱯᱮ ᱦᱚᱸ ᱥᱮ ᱟᱯᱮ ᱨᱮᱱ ᱜᱤᱫᱽᱨᱟᱹ ᱠᱚᱦᱚᱸ ᱥᱮ ᱤᱧ ᱨᱮᱱ ᱜᱤᱫᱽᱨᱟᱹ ᱠᱚᱦᱚᱸ, ᱥᱟᱱᱟᱢ ᱡᱚᱛᱚ ᱦᱚᱲ ᱥᱟᱵᱫᱷᱟᱱ ᱨᱮᱵᱚᱱ ᱛᱟᱦᱮᱱᱟ᱾ ᱱᱚᱝᱠᱟᱱᱟᱜ ᱯᱷᱟᱸᱫᱽ ᱨᱮ ᱟᱞᱚᱵᱚᱱ ᱧᱩᱨᱩᱜ ᱢᱟ, ᱱᱚᱝᱠᱟᱱᱟᱜ ᱪᱟᱠᱠᱟᱨ ᱨᱮ ᱟᱞᱚᱵᱚᱱ ᱧᱩᱨᱩᱜ ᱢᱟ, ᱟᱨ ᱟᱵᱚ ᱥᱟᱶᱛᱮ ᱱᱚᱝᱠᱟᱱ ᱜᱷᱚᱴᱚᱱᱟ ᱟᱞᱚ ᱜᱷᱚᱴᱟᱜ ᱢᱟ, ᱦᱮᱸ ᱥᱮ ᱵᱟᱝ? ᱛᱚ ᱚᱱᱟᱜᱤᱧ ᱢᱮᱱᱟ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ? ᱟᱯᱮᱭᱟᱜ ᱨᱟᱭ ᱤᱧ ᱚᱵᱚᱥᱥᱳᱭ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱤᱝᱠᱟ ᱜᱮ᱾ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾